ᱵᱚᱭᱦᱟ ᱠᱚ, ᱟᱢ ᱡᱩᱫᱤ ᱠᱩᱠᱢᱩᱢ ᱧᱮᱞᱮᱜᱼᱟ, ᱛᱚᱵᱮ ᱚᱱᱟ ᱠᱩᱠᱢᱩ ᱧᱮᱞ ᱫᱚ ᱵᱟᱹᱜᱤ ᱢᱮ, ᱪᱮᱫᱟᱜ ᱥᱮ ᱚᱱᱟ ᱠᱩᱠᱢᱩ ᱵᱟᱹᱭ ᱵᱟᱹᱭ ᱛᱮ ᱟᱢ ᱜᱮ ᱨᱟᱹᱯᱩᱫ ᱤᱫᱤ ᱢᱮᱭᱟ᱾ ᱡᱚᱠᱷᱚᱱ ᱟᱯᱮ ᱢᱤᱫᱴᱟᱝ ᱯᱷᱤᱞᱢ ᱯᱮ ᱧᱮᱞᱟ, ᱚᱱᱟ ᱯᱷᱤᱞᱢ ᱥᱮ ᱢᱩᱵᱷᱤ ᱨᱮᱫᱚ ᱪᱮᱫ ᱵᱚᱱ ᱧᱮᱞᱟ? ᱦᱤᱨᱳ, ᱮᱱᱮᱡ, ᱥᱴᱟᱭᱤᱞ, ᱯᱷᱨᱮᱢ᱾ ᱢᱮᱱᱠᱷᱟᱱ ᱪᱮᱫ ᱟᱯᱮ ᱫᱚ ᱛᱤᱥᱚᱜ ᱠᱮᱢᱮᱨᱟ ᱛᱟᱭᱚᱢ ᱨᱮᱭᱟᱜ ᱥᱟᱹᱨᱤ ᱠᱟᱛᱷᱟ ᱯᱮ ᱧᱮᱞ ᱟᱠᱟᱜᱼᱟ? ᱳ ᱟᱠᱴᱚᱨ ᱡᱚ ᱥᱠᱨᱤᱱ ᱯᱟᱨ ᱦᱟᱸᱥᱛᱮ ᱦᱮ, ᱯᱟᱞᱮᱫ ᱩᱱᱤ ᱫᱚ ᱚᱲᱟᱜ ᱥᱮᱱ ᱟᱛᱮ ᱮᱠᱞᱟ ᱨᱮ ᱨᱟᱜᱮᱜᱼᱟ᱾ ᱳ ᱟᱠᱴᱚᱨ ᱡᱚ ᱚᱰᱤᱭᱮᱱᱥ ᱠᱚ ᱮᱱᱴᱟᱨᱴᱮᱱ ᱠᱟᱨᱛᱮ ᱦᱮ, ᱠᱷᱩᱫ ᱨᱟᱛ ᱵᱷᱚᱨ ᱴᱮᱱᱥᱚᱱ ᱢᱮ ᱥᱚᱛᱮ ᱱᱮᱦᱤ᱾ ᱮᱠᱡᱟᱢᱯᱚᱞ ᱞᱮᱠᱟᱛᱮ ᱫᱚᱵᱚᱱ ᱵᱟᱲᱟᱭᱟ, ᱡᱮᱢᱚᱱ ᱞᱤᱢᱚᱱ ᱦᱮᱢᱵᱨᱚᱢ, ᱥᱚᱛᱭᱚᱢ ᱥᱩᱱᱫᱚᱨ ᱦᱟᱸᱥᱫᱟ, ᱥᱟᱹᱜᱩᱱ ᱥᱤᱸᱜᱟᱹᱲ ᱦᱟᱸᱥᱫᱟ, ᱱᱩᱠᱩ ᱥᱟᱱᱛᱟᱲ ᱤᱱᱰᱟᱥᱴᱨᱤ ᱨᱮ ᱪᱮᱫ ᱞᱮᱠᱟ ᱨᱮᱠᱚ ᱵᱚᱞᱚᱭᱮᱱᱟ? ᱥᱟᱱᱟᱢ ᱦᱚᱲ ᱠᱚᱜᱮ ᱵᱚᱱ ᱵᱟᱲᱟᱭᱟ, ᱱᱩᱠᱩ ᱥᱴᱟᱨ ᱫᱚ ᱢᱤᱫ ᱥᱟᱭᱤᱰ ᱰᱮᱱᱥᱚᱨ ᱞᱮᱠᱟ ᱛᱮᱠᱚ ᱵᱚᱞᱚ ᱞᱮᱱᱟ ᱟᱵᱚ ᱤᱱᱰᱟᱥᱴᱨᱤ ᱫᱚ᱾ ᱢᱮᱱᱠᱷᱟᱱ ᱱᱚᱣᱟ ᱛᱟᱭᱚᱢ ᱨᱮᱭᱟᱜ ᱚᱥᱞᱤ ᱥᱴᱨᱟᱜᱚᱞ ᱫᱚ ᱚᱠᱚᱭ ᱦᱚᱸ ᱵᱟᱵᱚᱱ ᱵᱟᱲᱟᱭᱟ᱾ ᱠᱭᱟ ᱥᱟᱱᱛᱟᱲᱤ ᱯᱷᱤᱞᱢᱤ ᱤᱱᱰᱟᱥᱴᱨᱤ ᱠᱮ ᱯᱤᱪᱷᱮ ᱮᱠ ᱦᱤᱰᱮᱱ ᱥᱴᱨᱟᱜᱚᱞ ᱪᱷᱩᱯᱟ ᱦᱩᱣᱟ ᱦᱮ? ᱥᱮᱨᱢᱟ ᱯᱤᱪᱷᱤ ᱟᱭᱢᱟ ᱱᱟᱣᱟ ᱠᱩᱲᱤ ᱠᱚᱲᱟ ᱢᱤᱫᱴᱟᱝ ᱠᱩᱠᱢᱩ ᱥᱟᱶᱛᱮ ᱠᱚ ᱦᱤᱡᱩᱜᱼᱟ ᱡᱮ ᱥᱟᱱᱛᱟᱲ ᱯᱷᱤᱞᱢᱤ ᱤᱱᱰᱟᱥᱴᱨᱤ ᱨᱮ ᱢᱤᱫ ᱟᱠᱴᱚᱨ ᱵᱮᱱᱟᱜ ᱟᱠᱚ ᱟᱨ ᱚᱱᱟ ᱠᱩᱠᱢᱩ ᱠᱚ ᱯᱩᱨᱟᱹᱣ ᱛᱟᱠᱚ᱾ ᱚᱱᱟ ᱵᱷᱤᱛᱤᱨ ᱠᱷᱚᱡᱟᱜ ᱚᱠᱚᱭᱟᱜ ᱚᱲᱟᱜ ᱫᱚ ᱵᱤᱨ ᱫᱷᱟᱨᱮ ᱨᱮ ᱛᱚ ᱟᱨ ᱚᱠᱚᱭ ᱨᱤᱱ ᱵᱟᱵᱟ ᱫᱚ ᱢᱤᱫ ᱪᱟᱹᱥᱤ ᱠᱟᱱᱟᱭ, ᱚᱠᱚᱭ ᱴᱷᱮᱱ ᱫᱚ ᱢᱤᱫ ᱴᱷᱤᱠ ᱴᱷᱟᱠ ᱯᱷᱳᱱ ᱜᱮ ᱵᱟᱹᱱᱩᱜ ᱟᱹᱱᱤᱡ᱾ ᱢᱮᱱᱠᱷᱟᱱ ᱢᱚᱱᱮ ᱨᱮᱦᱚᱸ ᱢᱤᱫᱴᱟᱝ ᱜᱮ ᱠᱩᱠᱢᱩ ᱠᱚ ᱟᱹᱜᱩᱭᱮᱜᱼᱟ ᱡᱮ ᱢᱤᱫ ᱫᱤᱱ ᱯᱷᱩᱞ ᱥᱠᱨᱤᱱ ᱨᱮᱠᱚ ᱧᱮᱞᱚᱜᱼᱟ ᱢᱮᱱᱛᱮ᱾ ᱟᱨ ᱚᱠᱚᱭ ᱦᱚᱲ ᱠᱚᱫᱚ ᱚᱲᱟᱜ ᱨᱮ ᱵᱟᱝ ᱞᱟᱹᱭ ᱠᱟᱛᱮ ᱚᱰᱤᱥᱚᱱ ᱮᱢ ᱠᱚ ᱦᱤᱡᱩᱜ ᱠᱟᱱᱟ᱾ ᱜᱟᱛᱮ ᱠᱚᱦᱚᱸ ᱩᱱᱠᱩ ᱠᱚ ᱞᱟᱸᱫᱟ ᱟᱠᱚ ᱠᱟᱱᱟ ᱟᱨ ᱦᱚᱲ ᱠᱚᱦᱚᱸ ᱠᱚ ᱢᱮᱱᱮᱜᱼᱟ, ᱯᱷᱤᱞᱢᱤ ᱞᱟᱭᱤᱱ ᱨᱮᱫᱚ ᱯᱷᱤᱭᱩᱪᱚᱨ ᱜᱮ ᱵᱟᱹᱱᱩᱜ ᱟᱹᱱᱤᱡ᱾ ᱥᱠᱨᱤᱱ ᱨᱮᱫᱚ ᱯᱷᱤᱞᱢ ᱫᱚ ᱟᱹᱰᱤ ᱵᱤᱭᱩᱴᱤᱯᱷᱩᱞ ᱧᱮᱞᱚᱜᱼᱟ, ᱞᱮᱠᱤᱱ ᱨᱤᱭᱮᱞᱤᱴᱤ ᱢᱮ ᱵᱚᱦᱚᱛ ᱯᱷᱤᱞᱢ ᱵᱚᱨᱣᱟᱨᱰ ᱠᱮᱢᱮᱨᱟ ᱥᱮ ᱥᱩᱴ ᱦᱚᱛᱤ ᱦᱮ᱾ ᱛᱤᱥᱚᱜ ᱛᱤᱥᱚᱜ ᱫᱚ ᱟᱠᱴᱚᱨ ᱱᱤᱡᱮ ᱜᱮᱠᱚ ᱢᱮᱠᱚᱯᱚᱜᱼᱟ ᱟᱨ ᱛᱤᱥ ᱫᱚ ᱰᱟᱭᱨᱮᱠᱴᱚᱨ ᱱᱤᱡᱮ ᱮᱰᱤᱴᱚᱨ ᱠᱚ ᱵᱮᱱᱟᱜᱼᱟ ᱟᱨ ᱛᱤᱥᱚᱜ ᱫᱚ ᱢᱤᱫ ᱦᱚᱲ ᱜᱮ ᱞᱟᱭᱤᱴ ᱢᱮᱱ, ᱠᱮᱢᱮᱨᱟ ᱢᱮᱱ ᱡᱷᱚᱛᱚᱱᱟᱜ ᱮ ᱵᱮᱱᱟᱜᱼᱟ᱾ ᱢᱮᱱᱠᱷᱟᱱ ᱟᱹᱰᱤ ᱜᱟᱱ ᱟᱠᱴᱚᱨ ᱥᱩᱴᱤᱝ ᱨᱮᱭᱟᱜ ᱯᱩᱭᱥᱟᱹ ᱜᱮ ᱵᱟᱠᱚ ᱧᱟᱢᱟ᱾ ᱠᱟᱵᱷᱤ ᱠᱷᱩᱫ ᱠᱟ ᱴᱨᱟᱵᱷᱮᱞ ᱛᱚ ᱠᱟᱵᱷᱤ ᱠᱷᱩᱫ ᱠᱟ ᱠᱷᱟᱱᱟ, ᱯᱷᱤᱨ ᱵᱷᱤ ᱥᱩᱴᱤᱝ ᱨᱩᱠᱛᱟ ᱱᱮᱦᱤ᱾ ᱪᱮᱫᱟᱜ ᱥᱮ ᱩᱱᱠᱩ ᱴᱷᱮᱱ ᱯᱩᱭᱥᱟᱹ ᱠᱷᱩᱵ ᱠᱚᱢ ᱛᱟᱦᱮᱱᱟ, ᱢᱮᱱᱠᱷᱟᱱ ᱢᱮᱦᱱᱚᱛ ᱫᱚ ᱟᱹᱰᱤ ᱢᱟᱨᱟᱝᱟ᱾ ᱛᱮᱦᱮᱧ ᱥᱳᱥᱟᱞ ᱢᱤᱰᱤᱭᱟ ᱨᱮ ᱡᱷᱚᱛᱚᱣᱟᱜ ᱮ ᱵᱚᱫᱚᱞ ᱟᱠᱟᱫᱼᱟ᱾ ᱤᱱᱥᱴᱟᱜᱨᱟᱢ ᱨᱮ ᱥᱴᱟᱭᱤᱞ ᱯᱷᱳᱴᱳ, ᱭᱩᱴᱩᱵ ᱨᱮ ᱵᱷᱟᱭᱨᱟᱞ ᱥᱮᱨᱮᱧ, ᱯᱟᱵᱽᱞᱤᱠ ᱠᱚ ᱞᱟᱜᱽᱛᱟ ᱦᱮ ᱭᱮ ᱮᱠᱴᱚᱨ ᱵᱚᱦᱚᱛ ᱨᱤᱪ ᱦᱳᱜᱤ᱾ ᱟᱹᱰᱤ ᱜᱟᱱ ᱠᱮᱨᱮᱠᱴᱚᱨ ᱫᱚ ᱞᱳᱱ ᱠᱚ ᱦᱟᱛᱟᱣ ᱟᱠᱟᱫᱼᱟ ᱟᱨ ᱟᱹᱰᱤ ᱜᱟᱱ ᱮᱠᱴᱚᱨ ᱫᱚ ᱢᱮᱱᱴᱟᱞ ᱥᱴᱨᱮᱥ ᱨᱮᱠᱚ ᱛᱟᱦᱮᱸ ᱟᱠᱟᱱᱟ᱾ ᱠᱟᱵᱷᱤ ᱠᱟᱵᱷᱤ ᱵᱷᱤᱭᱩ ᱠᱮ ᱞᱤᱭᱮ ᱯᱷᱮᱠ ᱥᱢᱟᱭᱤᱞ ᱠᱟᱨᱱᱟ ᱯᱟᱲᱛᱟ ᱦᱮ᱾ ᱟᱨ ᱡᱷᱚᱛᱚ ᱠᱷᱚᱱᱟᱜ ᱠᱷᱟᱛᱟᱨᱱᱟᱠ ᱡᱤᱱᱤᱥ ᱫᱚ ᱠᱚᱢᱯᱟᱨᱤᱡᱚᱱ᱾ ᱮᱴᱟᱜ ᱠᱮᱨᱮᱠᱴᱚᱨ ᱵᱷᱟᱭᱨᱟᱞ ᱧᱮᱞ ᱠᱟᱛᱮᱫ ᱵᱷᱤᱛᱤᱨ ᱠᱷᱚᱱᱟᱜ ᱵᱷᱚᱨᱥᱟ ᱨᱟᱹᱯᱩᱫ ᱮᱛᱚᱦᱚᱵᱚᱜ ᱠᱟᱱᱟ᱾ ᱟᱨᱦᱚᱸ ᱥᱟᱱᱛᱟᱲ ᱤᱱᱰᱟᱥᱴᱨᱤ ᱨᱮᱱᱟᱜ ᱰᱟᱨᱠ ᱨᱤᱭᱮᱞᱤᱴᱤ ᱵᱟᱰᱟᱭ ᱞᱟᱹᱜᱤᱫ ᱛᱮ ᱯᱟᱨᱴ 2 ᱞᱟᱹᱜᱤᱫ ᱠᱚᱢᱮᱱᱴ ᱛᱟᱵᱚᱱ ᱯᱮ᱾ ᱟᱨ ᱱᱚᱣᱟ ᱢᱟᱲᱟᱝ ᱨᱮ ᱵᱷᱟᱜᱽᱣᱟᱛ ᱦᱮᱢᱵᱨᱚᱢᱟᱜ ᱵᱟᱭᱳᱜᱨᱟᱯᱷᱤ ᱚᱠᱚᱭ ᱡᱩᱫᱤ ᱵᱟᱯᱮ ᱧᱮᱞ ᱟᱠᱟᱫᱼᱟ, ᱚᱸᱰᱮ ᱵᱚᱱ ᱧᱟᱯᱟᱢᱟ᱾ ᱢᱟ ᱮᱱᱠᱷᱟᱱ ᱡᱚᱦᱟᱨ ᱜᱮ᱾